ᱦᱟᱯᱮ ᱤᱧ ᱢᱟᱲᱟᱝ ᱦᱟᱹᱠᱩᱧ ᱥᱟᱢᱟᱣ ᱞᱮᱜᱮ᱾ ᱮ ᱵᱟᱯᱟ, ᱱᱩᱭ ᱫᱚ ᱵᱚᱣᱟᱲ ᱠᱟᱱᱟᱭ, ᱯᱩᱨᱟᱹ ᱵᱚᱣᱟᱲ ᱠᱟᱱᱟᱭ᱾ ᱦᱟᱯᱮ ᱵᱟᱝ ᱜᱟᱱᱚᱜᱼᱟ, ᱤᱧ ᱜᱮ ᱢᱟᱲᱟᱝ ᱥᱟᱢᱟᱣ ᱞᱮᱜᱮ᱾ ᱮ ᱵᱟᱯᱟ, ᱛᱤᱱ ᱢᱟᱨᱟᱝ ᱵᱚᱣᱟᱲ ᱭᱟ ᱛᱚᱵᱮ ᱛᱟᱹᱠᱤᱡ ᱠᱤᱫᱤᱧᱟ᱾ ᱵᱟᱝᱟ, ᱱᱩᱭ ᱫᱚ ᱥᱟᱵ ᱠᱟᱛᱮ ᱜᱮ ᱪᱟᱞᱟᱜ, ᱯᱩᱨᱟᱹ ᱟᱨ ᱵᱟᱨᱥᱤᱧ ᱜᱟᱱ ᱞᱮ ᱡᱚᱢᱮᱭᱟ ᱱᱟᱜ᱾ ᱦᱟᱯᱮ, ᱦᱟᱯᱮ, ᱪᱟᱞᱟᱣ ᱞᱮᱱ ᱯᱩᱨᱟᱹᱧ ᱡᱚᱢ ᱥᱟᱵ ᱩᱛᱟᱹᱨᱮᱭᱟ ᱥᱮ ᱟᱨ᱾ ᱟᱭᱳ ᱱᱟ, ᱪᱮᱫ ᱫᱷᱤᱨᱤ ᱨᱮᱱᱟᱜ ᱤᱧ ᱛᱟᱹᱠᱤᱡ ᱮᱱᱟ? ᱰᱟᱸᱰᱟ ᱢᱟ ᱟᱹᱰᱤ ᱡᱳᱨ ᱜᱮ ᱦᱟᱹᱥᱩ ᱠᱤᱫᱤᱧ ᱫᱚ᱾ ᱮᱱᱟ ᱜᱚᱲᱚᱢ, ᱟᱢ ᱜᱮ ᱵᱟ? ᱦᱳᱭ ᱜᱚᱲᱚᱢ, ᱤᱧ ᱜᱮ᱾ ᱢᱟᱥᱮ, ᱢᱟᱥᱮ, ᱢᱟᱥᱮ᱾ ᱮᱱᱟ ᱜᱚᱲᱚᱢ, ᱤᱧ ᱫᱚ ᱵᱚᱲ ᱜᱮ ᱛᱟᱹᱠᱤᱡ ᱠᱤᱫᱤᱧᱟᱭ ᱯᱟᱨᱟ᱾ ᱮᱱᱟ ᱟᱢᱮᱢ ᱛᱟᱹᱠᱤᱡ ᱠᱟᱱᱟ, ᱠᱚᱢ ᱥᱮ ᱠᱚᱢ ᱞᱟᱹᱭ ᱡᱚᱜᱽ ᱢᱮ᱾ ᱮ ᱜᱚᱲᱚᱢ, ᱵᱟᱢ ᱵᱟᱲᱟᱭᱟ ᱛᱮ ᱟᱢ ᱫᱚ? ᱵᱟᱝ, ᱦᱳᱭ ᱜᱚᱲᱚᱢ, ᱵᱟᱲᱟᱭ ᱜᱮᱭᱟᱹᱧ᱾ ᱥᱤᱛᱩᱝ ᱫᱤᱱ ᱜᱮ ᱦᱟᱹᱠᱩ ᱢᱟᱠᱚ ᱥᱟᱵ ᱠᱚᱣᱟ᱾ ᱫᱷᱩᱨ ᱯᱟᱜᱽᱞᱤ᱾ ᱮᱱᱟ ᱟᱢ ᱫᱚ ᱩᱲᱛᱤ ᱜᱮᱢ ᱫᱩᱫᱷᱤᱭᱟ᱾ ᱮᱱᱟ ᱵᱟᱢ ᱵᱟᱲᱟᱭᱟ ᱪᱟᱸᱫᱣᱟ ᱨᱮ ᱯᱟᱨᱟ ᱠᱚ ᱰᱷᱟᱸᱰᱨᱟ ᱞᱮᱫ ᱫᱚ? ᱵᱟᱢ ᱵᱟᱲᱟᱭᱟ? ᱮᱱᱟ ᱵᱟᱝᱟ ᱛᱚ᱾ ᱥᱟᱹᱨᱤ ᱵᱟᱢ ᱵᱟᱲᱟᱭᱟ? ᱚᱦᱚ᱾ ᱮᱱᱟ ᱠᱚ ᱞᱟᱹᱭ ᱞᱮᱜᱼᱟ ᱯᱟᱨᱟ, ᱠᱩᱲᱤ ᱫᱚ ᱪᱮᱛᱟᱱ ᱥᱮᱫ ᱨᱮᱠᱚ ᱦᱟᱛᱣᱟᱭᱟ ᱟᱨ ᱠᱚᱲᱟ ᱫᱚ ᱵᱷᱤᱛᱤᱨ ᱥᱮᱫ ᱨᱮᱠᱚ ᱦᱟᱛᱣᱟᱭᱟ᱾ ᱚᱦᱚ, ᱚᱱᱠᱟ᱾ ᱢᱟᱥᱮ, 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 ᱫᱟᱜ ᱜᱟᱹᱦᱤᱨ ᱜᱮᱭᱟ ᱪᱮ? ᱚᱱᱟᱛᱮ ᱠᱚᱲᱟ ᱦᱚᱯᱚᱱ ᱫᱚ ᱵᱷᱤᱛᱤᱨ ᱠᱚ ᱵᱚᱞᱚᱱᱟ᱾ ᱚᱱᱟᱛᱮ ᱵᱷᱤᱛᱤᱨ ᱨᱮᱠᱚ ᱦᱟᱛᱣᱟᱭᱟ᱾ ᱢᱟᱥᱮ, ᱢᱟᱥᱮ, ᱤᱧᱮᱢ ᱦᱟᱛᱣᱟ ᱛᱟᱨᱟᱧ ᱠᱟᱱ ᱛᱟᱦᱮᱸᱫ ᱫᱚ᱾ ᱚᱦᱚ, ᱚᱱᱠᱟᱱ ᱠᱟᱛᱷᱟ ᱛᱚᱵᱮ᱾ ᱦᱳᱭ᱾ ᱚᱦᱚ᱾ ᱢᱟ ᱛᱚᱵᱮ ᱟᱢ ᱜᱮ ᱥᱟᱵ ᱠᱚᱛᱟᱢ, ᱤᱧ ᱫᱚ ᱞᱟᱛᱟᱨ ᱥᱮᱫ ᱤᱧ ᱪᱟᱞᱟᱜ ᱠᱟᱱᱟ᱾ ᱦᱳᱭ᱾ ᱦᱚᱸ, ᱢᱟ, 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 ᱟᱯᱮ ᱪᱮᱛᱟᱱ ᱪᱮᱛᱟᱱ, ᱟᱞᱮ ᱫᱚ ᱞᱟᱛᱟᱨ ᱞᱟᱛᱟᱨ᱾ ᱦᱮᱸ, ᱵᱟ, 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 ᱦᱟᱯᱮ ᱫᱩᱲᱩᱵ, ᱦᱟᱯᱮ᱾ ᱟᱨᱦᱚᱸ ᱪᱮᱫ ᱫᱚ? ᱦᱚᱸ, ᱦᱮᱡ ᱞᱮᱢ, ᱦᱮᱡ ᱞᱮᱢ᱾ ᱮ ᱜᱚᱲᱚᱢ᱾ ᱦᱳᱭ, ᱜᱚᱲᱚᱢ᱾ ᱢᱟᱥᱮ ᱫᱮᱠᱷᱟᱣ ᱛᱟᱢ᱾ ᱮ ᱜᱚᱲᱚᱢ ᱵᱷᱟ, ᱤᱧ ᱫᱚ ᱞᱟᱡᱟᱣ ᱜᱤᱧ ᱵᱩᱡᱷᱟᱹᱣᱮᱫᱼᱟ, ᱩᱱᱟᱹᱜ ᱦᱚᱲ ᱠᱚ ᱧᱮᱧᱮᱞ ᱠᱟᱱ ᱫᱚ᱾ ᱮ ᱛᱷᱩᱜᱽᱞᱤ, ᱟᱢ ᱫᱚ ᱪᱮᱫ ᱮᱢ ᱵᱩᱡᱷᱟᱹᱣ ᱠᱮᱭᱟ? ᱟᱯᱮ ᱠᱩᱲᱤ ᱦᱚᱯᱚᱱ ᱫᱚ ᱚᱱᱟᱜᱮ ᱢᱤᱫᱴᱟᱝ ᱞᱟᱹᱭ ᱟᱯᱮ ᱠᱷᱟᱱ ᱢᱤᱫᱴᱟᱝ ᱯᱮ ᱵᱩᱡᱷᱟᱹᱣᱟ᱾ ᱮ ᱱᱟ ᱪᱮᱫ ᱤᱧ ᱞᱟᱹᱭ ᱠᱮᱭᱟ? ᱮᱱᱟ ᱟᱢᱟᱜ ᱜᱚᱪᱷᱟ ᱛᱟᱠᱟ ᱢᱮ, ᱛᱤᱱᱟᱹᱜ ᱦᱟᱹᱠᱩᱢ ᱥᱟᱵ ᱟᱠᱟᱫ ᱠᱚᱣᱟ? ᱚᱦᱚ, ᱜᱚᱪᱷᱟ ᱵᱟ᱾ ᱱᱚᱜᱼᱚᱭ ᱛᱟᱨᱟ᱾ ᱵᱟᱯᱟ, ᱮᱱᱟ ᱩᱲᱤ ᱛᱮᱫ ᱜᱮ ᱩᱵ ᱟᱠᱟᱱ ᱫᱚ᱾ ᱦᱳᱭ ᱜᱚᱲᱚᱢ, ᱤᱧ ᱫᱚ ᱮᱠᱮᱱ ᱤᱪᱟᱹᱜ ᱛᱤᱧ ᱫᱚ᱾ ᱚᱦᱚ, ᱠᱷᱟᱹᱞᱤ ᱤᱪᱟᱹᱜ ᱜᱮ ᱵᱟ? ᱦᱳᱭ, ᱵᱟᱠᱷᱟᱱ ᱫᱚ ᱫᱚᱢᱮ ᱩᱵ ᱪᱮ᱾ ᱮᱱᱟ ᱪᱮᱫ ᱞᱮᱠᱟ ᱯᱮ ᱡᱚᱢ ᱠᱚᱣᱟ ᱱᱩᱠᱩ ᱫᱚ ᱟᱫᱚ? ᱪᱮᱫ ᱞᱮᱠᱟ ᱵᱟ? ᱵᱩᱫᱷᱤ ᱠᱷᱟᱱ ᱜᱮ ᱡᱚᱛᱚᱣᱟᱜ ᱜᱟᱱᱚᱜᱼᱟ᱾ ᱪᱮᱫ ᱵᱩᱫᱷᱤ ᱜᱚᱲᱚᱢ? ᱵᱩᱫᱷᱤ ᱫᱚ ᱵᱟ, ᱫᱤᱱ ᱢᱟᱨᱟᱝ ᱤᱧ ᱧᱟᱢᱟ ᱟᱨ ᱱᱩᱱ ᱡᱷᱟᱹᱞᱟᱜ ᱤᱧ ᱧᱟᱢᱟ, ᱚᱱᱟ ᱟᱹᱜᱩ ᱠᱟᱛᱮᱧ ᱜᱷᱮᱪᱤ ᱜᱷᱮᱪᱤ ᱜᱚᱫ ᱠᱟᱠᱚᱣᱟ᱾ ᱯᱩᱨᱟᱹ ᱢᱟᱱᱟᱣ ᱦᱩᱭᱩᱜ ᱛᱟᱢᱟ ᱜᱚᱲᱚᱢ, ᱠᱷᱟᱹᱞᱤ ᱫᱩᱱᱫᱷᱤ ᱜᱤᱧ ᱫᱚᱥ ᱜᱚᱫᱮᱫ ᱢᱮᱭᱟ, ᱵᱟᱠᱷᱟᱱ ᱯᱟᱨᱯᱷᱮᱠᱴ ᱵᱩᱫᱷᱤ ᱛᱟᱢ ᱫᱚ᱾ ᱟᱫᱚ ᱢᱟᱥᱮ, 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 ᱟᱢᱟᱜ ᱫᱮᱠᱷᱟᱣ ᱛᱟ᱾ ᱦᱤᱡᱩᱜ ᱢᱮᱧ ᱫᱮᱠᱷᱟᱣ ᱩᱛᱟᱹᱨᱟᱢ ᱠᱟᱱᱟ᱾ ᱟᱭᱳ ᱱᱟ, ᱱᱩᱱᱟᱹᱜ ᱢᱚᱴᱟ ᱠᱷᱟᱱ ᱱᱩᱱᱟᱹᱜ ᱡᱷᱟᱹᱞ᱾ ᱟᱫᱚ ᱤᱧ ᱫᱚ ᱯᱩᱨᱟᱹ ᱵᱟᱢ ᱵᱟᱲᱟᱭᱟ, ᱤᱧ ᱫᱚ ᱯᱩᱨᱟᱹ ᱵᱷᱤᱛᱤᱨ ᱥᱮᱫ ᱤᱧ ᱪᱟᱞᱟᱣ ᱞᱮᱱᱟ, ᱱᱚᱜᱼᱚᱭ ᱱᱩᱱ ᱢᱚᱴᱟ ᱢᱚᱴᱟ, ᱱᱩᱱ ᱡᱷᱟᱹᱞ ᱡᱷᱟᱹᱞ ᱠᱚ ᱯᱩᱨᱟᱹ 8 ᱤᱧᱪ ᱜᱟᱱ ᱠᱚ ᱦᱩᱭᱩᱜᱼᱟ ᱵᱚᱣᱟᱲ ᱠᱚᱫᱚ᱾ ᱥᱟᱹᱨᱤ ᱥᱮ? ᱟᱫᱚ? ᱦᱟᱯᱮ ᱥᱮ᱾ ᱟᱭᱳ ᱱᱟ᱾ ᱪᱤᱠᱟᱹᱭᱮᱱᱟᱢ ᱜᱚᱲᱚᱢ? ᱮ ᱜᱚᱲᱚᱢ, ᱟᱢ ᱫᱚᱠᱚ ᱡᱤᱣᱤᱫ ᱜᱮ ᱛᱟᱢᱟ ᱵᱟ? ᱮ ᱜᱚᱲᱚᱢ, ᱪᱮᱫ ᱮᱢ ᱞᱟᱹᱭᱟ? ᱟᱞᱮ ᱦᱚᱲ ᱫᱚ ᱵᱟᱨᱥᱤᱧ ᱞᱮ ᱡᱚᱢ ᱠᱚᱣᱟ ᱛᱚ, ᱚᱱᱟ ᱫᱚ ᱡᱤᱣᱤᱫ ᱛᱮᱜᱮᱧ ᱥᱟᱢᱵᱟᱣ ᱟᱠᱟᱫ ᱠᱚᱣᱟ᱾ ᱟᱫᱚ ᱛᱮᱦᱮᱧ ᱦᱚᱸ ᱜᱟᱯᱟ ᱦᱚᱸᱞᱮ ᱡᱚᱢ ᱠᱚᱣᱟ᱾ ᱚ, ᱮ ᱜᱚᱲᱚᱢ, ᱢᱤᱫᱴᱮᱱ ᱠᱟᱛᱷᱟ, ᱤᱧ ᱫᱚ ᱵᱚᱣᱟᱲ ᱡᱤᱞ ᱯᱤᱥ ᱫᱚ ᱟᱹᱰᱤ ᱛᱮᱫ ᱤᱧ ᱟᱥᱚᱜᱼᱟ᱾ ᱯᱩᱨᱟᱹᱢ ᱟᱥᱚᱜ ᱜᱮᱭᱟ? ᱦᱚᱸ᱾ ᱦᱚᱸ, ᱴᱷᱤᱠ ᱜᱮᱭᱟ᱾ ᱩᱱᱤ ᱯᱩᱨᱟᱹ ᱟᱨ ᱵᱟᱲᱟᱭ ᱜᱮᱭᱟᱢ ᱪᱮ ᱵᱟᱝᱟ? ᱵᱚᱣᱟᱲᱟᱜ ᱵᱚᱦᱚᱜ ᱫᱚ ᱢᱟᱨᱟᱝ ᱜᱮᱭᱟ᱾ ᱦᱳᱭ ᱜᱚᱲᱚᱢ, ᱵᱟᱲᱟᱭ ᱜᱤᱭᱟᱹᱧ᱾ ᱦᱳᱭ, ᱦᱳᱭ, ᱴᱷᱤᱠ ᱜᱮᱭᱟ, ᱴᱷᱤᱠ ᱜᱮᱭᱟ᱾ ᱱᱤᱦᱟᱹᱛᱤᱧ ᱤᱫᱤᱭᱟᱢᱟ ᱱᱟᱦᱟᱜ, ᱦᱮᱞᱳ᱾ ᱟᱨ ᱧᱮᱞ ᱢᱮ ᱜᱚᱲᱚᱢ, ᱡᱟᱨᱟᱞ ᱡᱟᱨᱟᱞᱮ ᱥᱤᱛᱩᱝ ᱮᱜᱼᱟ, ᱥᱤᱛᱩᱝ ᱠᱚᱛᱮ ᱠᱚ ᱞᱟᱸᱵᱟ ᱮᱢᱟᱱᱚᱜ ᱛᱟᱢᱟ᱾ ᱵᱟᱝᱟ ᱜᱚᱲᱚᱢ, ᱯᱩᱨᱟᱹ ᱥᱟᱵᱫᱷᱟᱱ, ᱯᱩᱨᱟᱹᱧ ᱫᱚᱦᱚ ᱠᱟᱠᱚᱣᱟ ᱫᱟᱜ ᱨᱮ, ᱯᱩᱨᱟᱹ ᱨᱤᱛᱟᱹ ᱜᱮ ᱱᱚᱝᱠᱟ ᱵᱟᱲᱟᱜ ᱟᱠᱚ᱾ ᱚᱦᱚ, ᱮ ᱜᱚᱲᱚᱢ, ᱥᱤᱛᱩᱝ ᱦᱚᱸ ᱟᱹᱰᱤ ᱡᱳᱨ ᱵᱩᱡᱷᱟᱹᱜ ᱠᱟᱱᱟ, ᱫᱟᱠᱟ ᱠᱚᱦᱚᱸ ᱟᱹᱰᱤ ᱡᱳᱨ ᱨᱮᱸᱜᱮᱡ ᱠᱤᱫᱤᱧᱟ᱾ ᱦᱟᱯᱮ, ᱦᱟᱯᱮ, ᱤᱧ ᱫᱚ ᱚᱱᱟ ᱫᱟᱨᱮ ᱵᱩᱴᱟᱹ ᱥᱮᱫ ᱤᱧ ᱪᱟᱞᱟᱜ ᱠᱟᱱᱟ, ᱫᱟᱠᱟ ᱴᱤᱯᱤᱱ ᱚᱱᱛᱮ ᱨᱤᱧ ᱫᱚᱦᱚ ᱟᱠᱟᱜᱼᱟ᱾ ᱢᱟ ᱛᱚᱵᱮ ᱦᱳᱭ᱾ ᱫᱟᱠᱟᱢ ᱟᱹᱜᱩ ᱠᱟᱜᱼᱟ? ᱦᱳᱭ ᱜᱚᱲᱚᱢ᱾ ᱤᱧ ᱢᱟ ᱦᱟᱺᱰᱤ ᱦᱚᱸ ᱵᱟᱹᱧ ᱧᱩᱭ, ᱯᱟᱹᱣᱨᱟᱹ ᱦᱚᱸ ᱵᱟᱹᱧ ᱧᱩᱭ᱾ ᱩᱱᱠᱩ ᱠᱚᱲᱟ ᱢᱟᱠᱚ ᱵᱟᱹᱜᱤᱭᱟᱫᱤᱧ᱾ ᱫᱟᱠᱟᱢ ᱟᱹᱜᱩ ᱠᱷᱟᱱ ᱚᱱᱟ ᱜᱮ ᱦᱟᱹᱴᱤᱧ ᱦᱟᱹᱴᱤᱧ ᱞᱟᱝ ᱡᱚᱢᱟ, ᱪᱮᱫ ᱮᱢ ᱞᱟᱹᱭᱟ? ᱦᱳᱭ ᱛᱚᱵᱮ, ᱫᱮᱞᱟ ᱯᱟᱸᱡᱟᱭᱤᱧ ᱢᱮ᱾ ᱦᱳᱭ, ᱪᱚᱞᱚ, ᱪᱚᱞᱚ, ᱪᱚᱞᱚ᱾ ᱦᱳᱭ ᱛᱚᱵᱮ᱾ ᱯᱩᱨᱟᱹ ᱜᱚᱲᱚᱢ ᱠᱩᱲᱤ ᱯᱩᱨᱟᱹᱭ ᱯᱚᱴᱟᱣ ᱩᱛᱟᱹᱨᱮ᱾ ᱯᱩᱨᱟᱹ ᱚᱱᱟ ᱢᱚᱴᱟ ᱵᱚᱣᱟᱲ ᱜᱤᱧ ᱮᱢᱟᱭᱟ ᱯᱩᱨᱟᱹ᱾ ᱦᱟᱯᱮ ᱥᱮ, ᱦᱟᱯᱮ ᱥᱮ, ᱩᱱᱤ ᱵᱚᱣᱟᱲᱤᱧ ᱧᱮᱞᱟ, ᱦᱟᱛᱟᱣ ᱵᱤᱰᱟᱹᱣ ᱞᱮᱜᱮ᱾ ᱭᱟ, ᱱᱚᱣᱟ ᱢᱟ ᱩᱞᱰᱷᱟᱹ ᱠᱟᱱᱟ᱾ ᱩᱞᱰᱷᱟᱹ ᱢᱟ ᱵᱟᱨᱭᱟ ᱜᱮ ᱥᱟᱢᱵᱟᱣ ᱞᱮᱜᱼᱟ᱾ ᱮᱴᱟᱜ ᱨᱤᱧ ᱥᱟᱢᱵᱟᱣ ᱠᱮᱫ ᱫᱚ᱾ ᱦᱚᱸ, ᱭᱟ᱾ ᱪᱮᱫ ᱞᱮᱠᱟ? ᱜᱚᱡ ᱮᱱ ᱛᱤᱧᱟ ᱥᱮ? ᱥᱮ ᱫᱟᱜ ᱨᱮ ᱩᱱᱩᱢ ᱠᱚᱛᱮ ᱯᱟᱞᱮ ᱨᱩᱱ ᱪᱟᱵᱟᱭᱮᱱᱟ? ᱵᱟᱝᱟ ᱛᱚ? ᱚ, ᱱᱩᱜᱼᱩ ᱱᱚᱰᱮ, ᱦᱚᱸ, ᱱᱩᱜᱼᱩ ᱱᱤᱜᱮ ᱯᱩᱨᱟᱹᱧ ᱮᱢᱟᱭᱟ᱾ ᱵᱟᱥ, ᱜᱚᱲᱚᱢ ᱠᱩᱲᱤ ᱯᱩᱨᱟᱹ ᱯᱚᱴᱟᱣ ᱩᱛᱟᱹᱨᱚᱜᱼᱟᱭ᱾